ᱪᱷᱤ, ᱱᱚᱣᱟ ᱡᱚᱱᱚᱜ ᱦᱚᱸ ᱵᱟᱝ ᱜᱟᱱᱚᱜ ᱠᱟᱱᱟ, ᱮᱱᱟᱝ ᱠᱷᱚᱱᱤᱧ ᱛᱚᱞᱮᱫ ᱨᱮᱦᱚᱸ ᱡᱚᱱᱚᱜ ᱜᱮ ᱵᱟᱹᱧ ᱥᱟᱹᱡ ᱫᱟᱲᱮᱭᱟᱜ ᱠᱟᱱᱟ᱾ ᱟᱨ ᱱᱩᱭ ᱦᱚᱲ ᱢᱟ ᱪᱮᱛᱮ ᱞᱟᱹᱭᱟᱭ ᱨᱮᱦᱚᱸ ᱵᱟᱭ ᱟᱹᱜᱩᱭᱟ, ᱚᱱᱟ ᱴᱷᱩᱴᱠᱤ ᱪᱟᱵᱟᱭᱮᱱᱟ, ᱱᱚᱣᱟ ᱛᱮᱜᱮ ᱡᱚᱢ᱾ ᱪᱮᱫ ᱟᱫᱚᱧ ᱪᱤᱠᱟᱹᱭᱟ? ᱵᱟᱢ ᱧᱮᱞᱮᱫᱼᱟ ᱚᱱᱟ ᱡᱚᱱᱚᱜ ᱤᱧ ᱛᱚᱞᱮᱫᱼᱟ? ᱡᱚᱱᱚᱜ ᱮᱢ ᱛᱚᱞᱮᱫᱼᱟ, ᱦᱳ, ᱛᱚᱞ ᱢᱮ, ᱯᱩᱭᱥᱟᱹ ᱫᱮᱥᱮ᱾ ᱯᱩᱭᱥᱟᱹ? ᱦᱮᱸ, ᱯᱩᱭᱥᱟᱹ᱾ ᱪᱮᱫ ᱯᱩᱭᱥᱟᱹ? ᱚᱱᱮ ᱡᱮ ᱠᱟᱹᱢᱤᱢ ᱪᱟᱞᱟᱣ ᱞᱮᱱ ᱫᱚ ᱤᱨᱚᱜ᱾ ᱦᱮᱸ᱾ ᱚᱱᱟ ᱯᱩᱭᱥᱟᱹ ᱜᱮ ᱤᱢᱟᱹᱧ ᱢᱮ᱾ ᱠᱟᱹᱢᱤᱧ ᱪᱟᱞᱟᱜ ᱤᱧ ᱟᱨ ᱯᱩᱭᱥᱟᱹᱧ ᱮᱢᱟᱢᱟ? ᱦᱳᱭ, ᱟᱫᱚ ᱵᱟᱢ ᱟᱢᱟᱜ ᱯᱩᱭᱥᱟᱹ ᱛᱮᱢᱟ ᱪᱮᱫ ᱦᱚᱸ ᱵᱟᱢ ᱠᱤᱨᱤᱧ ᱫᱟᱲᱮᱭᱟᱹᱧᱟ᱾ ᱤᱧᱟᱹᱜ ᱯᱩᱭᱥᱟᱹ ᱛᱮ ᱚᱱᱟᱧ ᱫᱚᱦᱚ ᱟᱠᱟᱫ ᱡᱟᱦᱟᱱᱟᱜ ᱠᱤᱨᱤᱧ ᱞᱟᱹᱜᱤᱫ, ᱚᱱᱟ ᱦᱚᱸ ᱵᱟᱢ ᱠᱤᱨᱤᱧ ᱦᱚᱪᱚᱧᱟ᱾ ᱟᱢ ᱠᱚᱠᱚᱭ ᱠᱟᱱᱟ᱾ ᱭᱟ, ᱟᱫᱚ ᱤᱧ ᱵᱟᱹᱦᱩ ᱠᱟᱱᱟ ᱥᱮ ᱵᱟᱝ ᱠᱟᱱᱟᱢ? ᱟᱢ ᱵᱟᱹᱦᱩ ᱠᱟᱱ ᱜᱤᱭᱟᱹᱧ, ᱚᱱᱟ ᱫᱚᱧ ᱢᱟᱱᱟᱭᱟ ᱥᱮ ᱪᱮᱫ? ᱦᱳᱭ, ᱟᱫᱚ ᱛᱮ ᱯᱩᱭᱥᱟᱹ ᱤᱢᱟᱹᱧ ᱢᱮ᱾ ᱤᱧ ᱫᱚ ᱵᱟᱹᱧ ᱮᱢ ᱫᱟᱲᱮᱭᱟᱜᱼᱟ᱾ ᱤᱫᱤ ᱛᱮᱢ ᱧᱩᱭᱟᱢ, ᱧᱩ ᱛᱮᱜᱮ ᱵᱟᱢ ᱥᱮᱛᱟᱜ ᱠᱟᱱᱟ, ᱟᱢ ᱯᱩᱭᱥᱟᱹ ᱠᱚ ᱮᱢᱮᱫ ᱠᱟᱱᱟ, ᱤᱧ ᱫᱚ ᱵᱟᱹᱧ ᱮᱢ ᱫᱟᱲᱮᱭᱟᱜᱼᱟ᱾ ᱪᱮᱫᱟᱜ ᱵᱟᱢ ᱮᱢᱟ? ᱪᱮᱫᱟᱜ ᱤᱧ ᱮᱢᱟᱢᱟ, ᱦᱮᱸ? ᱧᱩ ᱞᱟᱹᱜᱤᱫ᱾ ᱭᱟ, ᱤᱧᱤᱧ ᱠᱚᱭᱮᱫ ᱢᱮᱭᱟ ᱯᱩᱭᱥᱟᱹ, ᱤᱧ ᱵᱟᱢ ᱤᱢᱟᱹᱧᱟ, ᱟᱫᱚ ᱚᱠᱚᱭᱮᱢ ᱮᱢᱟᱭᱟ? ᱟᱢᱮᱢ ᱠᱚᱭ ᱠᱤᱫᱤᱧ, ᱡᱟᱦᱟᱸᱭ ᱠᱚᱭ ᱠᱤᱫᱤᱧ, ᱤᱧ ᱫᱚ ᱵᱟᱹᱧ ᱮᱢ ᱫᱟᱲᱮᱭᱟᱜᱼᱟ᱾ ᱫᱮ, ᱫᱮ, ᱞᱚᱜᱚᱱ ᱞᱚᱜᱚᱱ ᱯᱩᱭᱥᱟᱹ ᱩᱰᱩᱠ ᱢᱮ᱾ ᱥᱮᱛᱟᱜ ᱟᱹᱭᱩᱵ ᱧᱩ ᱨᱮᱜᱮᱢ ᱛᱟᱦᱮᱱ ᱠᱟᱱᱟ, ᱧᱩ ᱛᱮᱜᱮ ᱵᱟᱢ ᱥᱮᱛᱟᱜ ᱠᱟᱱᱟ, ᱭᱟ, ᱯᱩᱭᱥᱟᱹ ᱧᱩ ᱠᱤᱧ ᱡᱟᱦᱟᱸ ᱠᱮᱫ, ᱟᱢ ᱯᱩᱭᱥᱟᱹ ᱮᱢ ᱠᱟᱛᱷᱟᱢ ᱤᱢᱟᱹᱧᱟ, ᱛᱤᱱᱟᱹᱜ ᱡᱟᱹᱥᱛᱤ ᱠᱟᱛᱷᱟ ᱫᱚ ᱪᱮᱫᱟᱜ ᱮᱢ ᱞᱟᱹᱭᱟ, ᱞᱟᱹᱭ ᱢᱮᱥᱮ? ᱤᱧ ᱫᱚ ᱵᱟᱹᱧ ᱮᱢᱟᱢᱟ᱾ ᱟᱭᱳ ᱛᱟᱹᱠᱤᱱᱮᱢ ᱠᱚᱭᱮᱫ ᱠᱤᱱᱟ, ᱟᱨᱦᱚᱸ ᱤᱧ ᱴᱷᱮᱱᱮᱢ ᱦᱮᱡ ᱟᱠᱟᱱᱟ᱾ ᱵᱟᱢ ᱤᱢᱟᱹᱧᱟ ᱛᱚ? ᱵᱟᱹᱧ ᱮᱢᱟᱢᱟ ᱛᱚ᱾ ᱛᱚᱵᱮ ᱠᱩᱲᱤ ᱜᱮ᱾ ᱦᱟᱱᱟ ᱫᱷᱟᱣ ᱥᱟᱵᱟ ᱩᱞᱴᱟᱹ ᱩᱞᱴᱟᱹ ᱮ ᱵᱚᱠᱟᱜᱼᱟ᱾ ᱤᱧ ᱠᱩᱲᱤ ᱴᱷᱮᱱ ᱞᱟᱝ ᱦᱩᱢᱟᱹᱜ ᱢᱮᱭᱟ ᱦᱟᱸᱜ, ᱵᱟᱲᱟᱭᱟᱢ ᱥᱮ? ᱫᱮ, ᱮᱢᱟᱹᱧ ᱢᱮ ᱯᱩᱭᱥᱟᱹ᱾ ᱵᱟᱹᱧ ᱮᱢᱟᱢᱟ, ᱪᱤᱠᱟᱹᱧ ᱠᱟᱱᱟᱢ, ᱪᱤᱠᱟᱹᱧ ᱢᱮ ᱢᱟ᱾ ᱪᱤᱠᱟᱹ ᱢᱮ? ᱤᱢᱟᱹᱧ ᱠᱟᱱᱟᱢ ᱥᱮ ᱵᱟᱝ? ᱤᱢᱟᱹᱧᱟᱢ ᱥᱮ ᱵᱟᱝ? ᱵᱟᱹᱧ ᱮᱢᱟᱢᱟ᱾ ᱵᱟᱢ ᱤᱢᱟᱹᱧᱟ? ᱵᱟᱹᱧ ᱮᱢᱟᱢᱟ᱾ ᱞᱚᱜᱚᱱ ᱤᱢᱟᱹᱧ ᱢᱮ, ᱵᱟᱠᱷᱟᱱ ᱱᱚᱣᱟ ᱫᱚᱞᱟᱝ ᱫᱟᱞ ᱢᱮᱭᱟ᱾ ᱫᱟᱞ ᱜᱚᱫᱤᱧ ᱨᱮᱦᱚᱸ ᱵᱟᱹᱧ ᱮᱢᱟᱢᱟ᱾ ᱢᱟ ᱭᱟ, ᱱᱩᱭ ᱢᱟ ᱤᱧᱟᱹᱜ ᱠᱟᱛᱷᱟ ᱜᱮ ᱴᱳᱴᱟᱞ ᱵᱟᱭ ᱟᱸᱡᱚᱢᱮᱫ ᱛᱟᱭᱟ᱾ ᱵᱟᱢ ᱟᱸᱡᱚᱢ ᱜᱮᱭᱟ ᱵᱟᱝ? ᱮᱢᱟᱢ ᱠᱟᱱᱟ ᱞᱟᱝ᱾ ᱦᱟᱯᱮ, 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 ᱪᱚᱭᱛᱟ ᱫᱟ, ᱦᱟᱯᱮ᱾ ᱦᱟᱯᱮ, ᱱᱟᱥᱮᱱᱟᱜ ᱪᱚᱭᱛᱟ ᱫᱟ, ᱟᱢ ᱱᱚᱝᱠᱟ ᱨᱟᱹᱜᱤ ᱫᱚ ᱪᱮᱫ ᱠᱷᱟᱹᱛᱤᱨ ᱦᱤᱞᱤ ᱪᱮᱛᱟᱱ ᱨᱮᱢ ᱡᱷᱟᱲᱟᱭᱮᱫᱼᱟ, ᱢᱟᱥᱮ ᱞᱟᱹᱭ ᱢᱮ? ᱯᱩᱭᱥᱟᱹ ᱵᱟᱭ ᱮᱢᱟᱹᱧ ᱠᱟᱱᱟ ᱵᱩᱡᱷᱟᱹᱣ᱾ ᱚᱱᱟ ᱠᱷᱟᱹᱛᱤᱨᱤᱧ ᱫᱟᱞ ᱧᱚᱜ ᱠᱟᱱᱟ ᱟᱫᱚ᱾ ᱯᱩᱭᱥᱟᱹ ᱵᱮᱯᱟᱨ ᱮ, ᱯᱩᱭᱥᱟᱹ ᱪᱮᱫᱟᱜ ᱵᱟᱢ ᱮᱢᱟᱭᱟ? ᱭᱟ, ᱪᱮᱫᱟᱜ ᱤᱧ ᱮᱢᱟᱭᱟ, ᱟᱢ ᱜᱮ ᱞᱟᱹᱭ ᱢᱮᱥᱮ᱾ ᱟᱡ ᱢᱤᱫᱴᱟᱝ ᱟᱨ ᱛᱮᱦᱮᱧ ᱫᱷᱟᱹᱨᱤᱡ ᱥᱟᱹᱲᱤ ᱠᱤᱨᱤᱧ ᱟᱠᱟᱫᱤᱧᱟ᱾ ᱟᱡ ᱢᱟ ᱛᱚᱜᱚᱡ ᱛᱮᱜᱮ ᱡᱷᱚᱛᱚ ᱯᱩᱭᱥᱟᱹᱭ ᱪᱟᱵᱟᱭᱟ᱾ ᱤᱧ ᱱᱤᱡᱮ ᱠᱟᱹᱢᱤᱧ ᱪᱟᱞᱟᱜ ᱠᱟᱱ ᱛᱮ ᱯᱩᱭᱥᱟᱹ ᱟᱹᱜᱩ ᱡᱚᱝ ᱠᱟᱱᱟ, ᱚᱱᱟ ᱦᱚᱸᱭ ᱠᱚᱭᱤᱧ ᱠᱟᱱᱟ ᱯᱟᱹᱣᱨᱟᱹ ᱧᱩ ᱞᱟᱹᱜᱤᱫ᱾ ᱟᱨᱦᱚᱸ ᱤᱧ ᱟᱭᱳ ᱛᱟᱹᱠᱤᱱ ᱚᱱᱮ ᱵᱷᱟᱛᱟ ᱯᱩᱭᱥᱟᱹ ᱠᱚᱠᱤᱱ ᱧᱟᱢᱮᱫᱼᱟ ᱠᱤᱱ, ᱩᱱᱠᱤᱱ ᱦᱚᱸ ᱵᱟᱭ ᱮᱢᱟ ᱠᱤᱱ ᱠᱟᱱᱟ, ᱚᱱᱟ ᱦᱚᱸ ᱛᱚᱜᱚᱡ ᱛᱮᱜᱮ ᱪᱟᱵᱟᱭᱟ᱾ ᱟᱪᱪᱷᱟ, ᱟᱪᱪᱷᱟ, ᱱᱚᱜᱼᱚᱭ, ᱦᱮᱸ, ᱪᱚᱭᱛᱟ ᱫᱟ᱾ ᱟᱫᱚ ᱠᱟᱛᱷᱟ ᱫᱚ ᱦᱩᱭᱩᱜ ᱠᱟᱱᱟ, ᱥᱚᱝᱥᱟᱨ ᱵᱷᱤᱛᱤᱨ ᱨᱮᱫᱚ ᱵᱩᱡᱷᱟᱹᱣ᱾ ᱟᱫᱚ ᱟᱢᱮᱢ ᱤᱢᱟᱹᱧᱟ ᱯᱩᱭᱥᱟᱹ? ᱵᱟᱝᱟ, ᱚᱱᱟ ᱠᱟᱛᱷᱟ ᱫᱚ ᱵᱟᱝ᱾ ᱚᱱᱟ ᱤᱧ ᱥᱮᱫ ᱫᱚ ᱟᱞᱚᱢ ᱴᱷᱮᱞᱟᱣᱟ᱾ ᱥᱚᱝᱥᱟᱨ ᱵᱷᱤᱛᱤᱨ ᱨᱮᱫᱚ ᱢᱟᱱᱮ ᱠᱷᱟᱹᱴᱩᱣᱟᱹ ᱫᱚ ᱱᱤᱦᱟᱹᱛᱤ ᱜᱮ ᱫᱚᱨᱠᱟᱨ, ᱵᱟᱠᱷᱟᱡ ᱪᱤᱠᱟᱹᱛᱮᱢ ᱪᱚᱲᱟ? ᱚᱱᱮ ᱥᱮᱛᱟᱜ ᱨᱮ ᱪᱟᱞᱟᱜ ᱟᱭ ᱧᱩ ᱠᱟᱛᱮ᱾ ᱦᱳᱭ, ᱢᱟᱱᱮ ᱦᱤᱞᱤ ᱢᱟᱭ ᱠᱷᱟᱹᱴᱩᱣᱟᱹᱭᱟ, ᱚᱱᱟ ᱢᱟᱧ ᱵᱟᱲᱟᱭ ᱜᱮ, ᱱᱤᱭᱟᱹ ᱫᱷᱟᱣ ᱦᱚᱸ ᱤᱨᱚᱜ ᱮ ᱪᱟᱞᱟᱜᱼᱟ᱾ ᱟᱢ ᱢᱟ ᱫᱤᱱ ᱜᱮ ᱫᱟᱬᱟ ᱵᱟᱲᱟ ᱜᱤᱧ ᱧᱮᱞᱮᱫ ᱢᱮ ᱫᱚ᱾ ᱭᱟ, ᱱᱚᱣᱟ ᱡᱤᱵᱚᱱ ᱨᱮᱫᱚ ᱪᱮᱫ ᱢᱮᱱᱟᱜᱼᱟ? ᱡᱚᱢ ᱧᱩ ᱤᱱᱟᱹᱜᱮ᱾ ᱤᱱᱟᱹᱜᱮ᱾ ᱟᱨ ᱪᱮᱫ ᱢᱮᱱᱟᱜᱼᱟ? ᱠᱷᱟᱹᱴᱩᱣᱟᱹ ᱫᱚ? ᱠᱷᱟᱹᱴᱩᱣᱟᱹ ᱫᱚ ᱤᱧ ᱵᱟᱹᱦᱩ ᱠᱷᱟᱹᱴᱩᱣᱟᱹ ᱠᱟᱱ ᱫᱚ᱾ ᱢᱟᱱᱮ ᱱᱩᱭᱟᱜ ᱠᱷᱟᱹᱴᱩᱣᱟᱹ ᱛᱮᱜᱮ ᱦᱩᱭᱩᱜ ᱠᱟᱱᱟ᱾ ᱭᱟ, ᱟᱨ ᱪᱮᱫ ᱠᱷᱟᱹᱛᱤᱨ ᱤᱧ ᱵᱟᱯᱞᱟ ᱠᱟᱱ ᱛᱮ? ᱚᱦᱚ, ᱢᱟᱱᱮ ᱱᱩᱭᱮ ᱠᱷᱟᱴᱟᱜᱼᱟᱭ, ᱱᱩᱭ ᱠᱷᱟᱹᱴᱩᱣᱟᱹ ᱠᱟᱛᱮ ᱟᱹᱜᱩᱣᱟᱢᱟᱭ, ᱟᱢᱮᱢ ᱡᱚᱢᱟ᱾ ᱤᱧ ᱫᱩᱧ ᱡᱚᱢᱟ᱾ ᱮ ᱵᱟᱯ ᱨᱮ, ᱚᱱᱠᱟᱱ ᱦᱚᱲ ᱠᱟᱱᱟᱢ ᱟᱢ ᱫᱚ᱾ ᱡᱩᱫᱤ ᱱᱚᱣᱟ ᱵᱟᱢ ᱠᱩᱥᱤᱭᱟᱜ ᱠᱟᱱᱟ, ᱦᱮᱸ, ᱛᱚᱵᱮ ᱟᱢ ᱜᱮ ᱯᱩᱭᱥᱟᱹ ᱤᱢᱟᱹᱧ ᱢᱮ᱾ ᱭᱟ, ᱤᱧᱤᱧ ᱮᱢᱟᱢᱟ᱾ ᱢᱟᱱᱮ ᱚᱠᱚᱭ ᱡᱩᱫᱤ ᱚᱱᱟ ᱵᱟᱭ ᱠᱩᱥᱤᱭᱟᱜ ᱠᱟᱱᱟ, ᱩᱱᱤ ᱜᱮ ᱯᱩᱭᱥᱟᱹᱢ ᱠᱚᱭᱟ᱾ ᱭᱟ, ᱟᱫᱚ ᱟᱹᱞᱤᱧᱟᱜ ᱵᱷᱤᱛᱤᱨ ᱨᱮ ᱫᱚ ᱟᱢ ᱫᱚ ᱪᱮᱫᱟᱜ ᱮᱢ ᱵᱚᱞᱚᱱ ᱠᱟᱱᱟ, ᱞᱟᱹᱭ ᱢᱮᱥᱮ? ᱵᱚᱞᱚ ᱫᱚ ᱟᱹᱣᱨᱤᱧ ᱵᱚᱞᱚᱱᱟ᱾ ᱡᱟᱦᱟᱸ ᱛᱮᱜᱮ, ᱡᱟᱦᱟᱸ ᱞᱮᱠᱟ ᱛᱮᱜᱮ ᱯᱩᱭᱥᱟᱹ ᱦᱳᱭ, ᱠᱚᱭ ᱠᱟᱛᱷᱟ ᱟᱸᱡᱚᱢ ᱢᱮ᱾ ᱱᱚᱣᱟ ᱛᱟᱞᱟᱨᱤᱧ ᱵᱚᱞᱚ ᱠᱚᱜ ᱠᱷᱟᱱ ᱚᱱᱟᱢ ᱞᱟᱹᱭᱟ ᱵᱚᱞᱚ᱾ ᱤᱧ ᱫᱚ ᱢᱤᱫ ᱫᱷᱟᱨᱮ ᱨᱤᱧ ᱛᱤᱸᱜᱩ ᱟᱠᱟᱱᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱟᱞᱮ ᱚᱲᱟᱜ ᱮᱸᱰᱮ ᱢᱤᱫᱴᱟᱝ ᱜᱮ ᱛᱟᱵᱚᱱ ᱡᱷᱟᱹᱱᱴᱤ᱾ ᱚᱠᱟᱨᱮᱢ ᱪᱟᱞᱟᱜ ᱠᱟᱱ ᱛᱟᱦᱮᱸᱫ? ᱪᱟᱞᱟᱣ ᱠᱚᱫᱚ ᱵᱟᱝ᱾ ᱟᱫᱚ? ᱚᱲᱟᱜ ᱵᱷᱤᱛᱤᱨ ᱠᱷᱚᱱᱤᱧ ᱫᱟᱹᱲ ᱚᱰᱚᱠ ᱟᱠᱟᱱᱟ᱾ ᱫᱤᱱ ᱜᱤᱧ ᱟᱸᱡᱚᱢᱮᱫ ᱵᱤᱱᱟ ᱠᱷᱟᱹᱯᱟᱹᱨᱤᱜ ᱠᱟᱱᱟ ᱵᱤᱱ᱾ ᱥᱩᱠ ᱛᱮ ᱵᱟᱹᱧ ᱡᱟᱹᱯᱤᱫᱮᱜᱼᱟ, ᱥᱩᱠ ᱛᱮ ᱵᱟᱹᱧ ᱡᱚᱢ ᱫᱟᱲᱮᱭᱟᱜ ᱠᱟᱱᱟ᱾ ᱟᱪᱪᱷᱟ, ᱛᱮᱦᱮᱧ ᱦᱚᱸ ᱚᱱᱟᱜᱤᱧ ᱫᱩᱲᱩᱵ ᱞᱮᱱᱟ, ᱢᱤᱫ ᱰᱩᱢᱵᱩᱜ ᱫᱟᱠᱟ ᱢᱚᱪᱟ ᱴᱷᱮᱱᱤᱧ ᱤᱫᱤ ᱠᱟᱜᱼᱟ, ᱦᱟᱸᱰᱮ ᱦᱚᱸ ᱢᱟᱹᱨᱩ ᱫᱚᱦᱚ ᱦᱚᱴᱚ ᱠᱟᱛᱮ ᱤᱧ ᱫᱟᱹᱲ ᱦᱮᱡ ᱮᱱᱟ᱾ ᱭᱟ, ᱟᱢ ᱫᱟᱫᱟ ᱜᱮ ᱚᱱᱮ ᱚᱱᱠᱟᱱ ᱠᱟᱱ ᱫᱚ ᱪᱮᱫ ᱟᱫᱚ ᱵᱟᱝ? ᱥᱩᱠ ᱛᱮ ᱢᱤᱫ ᱫᱤᱱ ᱜᱟᱱ ᱥᱚᱝᱥᱟᱨ ᱵᱤᱱ, ᱤᱧ ᱨᱮᱦᱚᱸ ᱥᱩᱠ ᱛᱮ ᱡᱚᱢ ᱦᱚᱪᱚᱧ ᱵᱤᱱ᱾ ᱦᱮᱸ? ᱚᱱᱟ ᱞᱟᱹᱭ ᱞᱮᱠᱷᱟᱱ ᱟᱨᱦᱚᱸ ᱤᱧᱮ ᱢᱤᱛᱟᱹᱧ ᱠᱟᱱᱟ, "ᱛᱚᱵᱮ ᱟᱢ ᱤᱢᱟᱹᱧ ᱢᱮ᱾" ᱚᱱᱠᱟᱱ ᱜᱮ ᱱᱩᱭ ᱦᱚᱲ ᱫᱚ, ᱵᱟᱢ ᱫᱟᱲᱮᱭᱟᱜᱼᱟ ᱱᱩᱭ ᱥᱟᱞᱟᱜ ᱫᱚ᱾ ᱥᱮᱛᱟᱜ ᱟᱹᱭᱩᱵ ᱧᱩ ᱨᱮᱜᱮ ᱛᱟᱦᱮᱸ᱾ ᱟᱫᱚ ᱵᱟᱹᱭ ᱵᱟᱹᱭ ᱛᱮᱞᱤᱧ ᱠᱷᱟᱹᱯᱟᱹᱨᱤᱜᱼᱟ᱾ ᱵᱟᱹᱭ ᱵᱟᱹᱭ ᱠᱷᱟᱹᱯᱟᱹᱨᱤ ᱫᱚ ᱵᱟᱝᱟ᱾ ᱟᱫᱚ? ᱭᱟ, ᱞᱟᱡᱟᱣ ᱵᱟᱢ ᱵᱩᱡᱷᱟᱹᱣᱮᱫᱼᱟ ᱵᱟᱯᱞᱟ ᱠᱟᱛᱮ ᱱᱩᱱᱟᱹᱜ ᱫᱤᱱᱮᱢ ᱦᱩᱭᱱᱟ, ᱟᱢ ᱵᱟᱢ ᱪᱟᱞᱟᱜ ᱠᱟᱱᱟ ᱠᱟᱹᱢᱤ? ᱦᱮᱸ? ᱚᱱᱟ ᱫᱚ ᱪᱮᱫ ᱮᱢ ᱞᱟᱹᱭᱟ, ᱟᱫᱚ ᱧᱩ ᱯᱟᱹᱨᱠᱟᱹᱣ ᱮᱱᱟ ᱛᱚ᱾ ᱨᱟᱹᱜᱤ ᱯᱟᱹᱨᱠᱟᱹᱣ ᱮᱱᱟ᱾ ᱵᱟᱝ ᱧᱩ ᱞᱮᱠᱷᱟᱱ ᱵᱮᱥ ᱵᱟᱭ ᱵᱩᱡᱷᱟᱹᱜ ᱠᱟᱱᱟ᱾ ᱪᱚᱭᱛᱟ ᱫᱟᱢ ᱨᱟᱹᱜᱤ ᱦᱚᱪᱚᱭᱤᱧ ᱠᱟᱱᱟ, ᱚᱱᱟ ᱵᱮᱥ ᱠᱟᱛᱷᱟ ᱵᱟᱭ ᱦᱩᱭᱩᱜᱼᱟ᱾ ᱚ, ᱪᱷᱟᱲᱚ ᱠᱟᱱ, ᱪᱷᱟᱲᱚ᱾ ᱟᱢ ᱨᱮᱦᱚᱸ ᱢᱮᱱᱟᱜ ᱠᱷᱟᱱ ᱮᱢ ᱢᱮ᱾ ᱤᱧᱮ ᱠᱚᱭᱤᱧ ᱠᱟᱱᱟ᱾ ᱦᱮᱸ, ᱟᱢ ᱜᱮ ᱵᱟ 11ᱴᱟ ᱡᱚᱵ ᱫᱚᱦᱚᱭ ᱢᱮ, ᱤᱧ ᱫᱚ ᱵᱟᱹᱧ ᱫᱟᱲᱮᱭᱟᱜᱼᱟ᱾ ᱤᱧ ᱫᱚ ᱵᱟᱹᱧ ᱫᱟᱲᱮᱭᱟᱜᱼᱟ, ᱱᱩᱭ ᱫᱚ ᱵᱟᱭ ᱵᱩᱡᱷᱟᱹᱜᱼᱟ᱾ ᱤᱧ ᱦᱚᱸ ᱱᱩᱭ ᱠᱚᱫᱚ ᱯᱩᱭᱥᱟᱹ ᱯᱩᱛᱤ ᱵᱟᱹᱧ ᱮᱢᱟᱭᱟ᱾ ᱠᱷᱟᱹᱯᱟᱹᱨᱤ ᱟᱞᱚᱢ ᱠᱷᱟᱹᱯᱟᱹᱨᱤ, ᱞᱟᱹᱭ ᱵᱟᱹᱵᱤᱱ ᱤᱢᱟᱹᱧᱟ ᱛᱚ? ᱠᱟᱛᱷᱟ ᱠᱷᱟᱨᱟᱯ᱾ ᱵᱟᱹᱧ ᱮᱢᱟᱢᱟ ᱤᱧ ᱫᱚ᱾ ᱭᱟ, ᱪᱮᱫ ᱵᱤᱱ ᱞᱟᱹᱭᱟ? ᱥᱮ ᱤᱧ ᱪᱟᱞᱟᱣ ᱞᱮᱱᱠᱷᱟᱱ ᱚᱸᱰᱮ ᱤᱧ ᱧᱩᱛᱩᱢ ᱛᱮ ᱵᱟᱨ ᱵᱳᱛᱚᱞ ᱯᱟᱹᱣᱨᱟᱹ ᱠᱚ ᱤᱢᱟᱹᱧᱟ᱾ ᱯᱷᱤᱨᱤ ᱛᱮ? ᱯᱷᱤᱨᱤ ᱛᱮ᱾ ᱫᱩ, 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 ᱤᱧ ᱧᱮᱞ ᱧᱚᱜ ᱢᱤᱭᱟᱹᱧ ᱫᱩ ᱥᱮ᱾ ᱫᱩ ᱥᱮ, ᱚᱠᱟ ᱞᱮᱠᱟ ᱯᱷᱤᱨᱤ ᱛᱮ ᱠᱚ ᱮᱢᱟᱢ ᱠᱟᱱᱟ? ᱤᱧ ᱫᱚ ᱵᱟᱹᱧ ᱧᱩᱭᱟ᱾ ᱟᱢ ᱚᱸᱰᱮ ᱧᱩᱭ ᱢᱮ, ᱯᱷᱳᱴᱳ ᱠᱟᱛᱮ ᱦᱤᱡᱩᱜ ᱢᱮ, ᱯᱷᱤᱨᱤ ᱛᱮᱠᱚ ᱮᱢᱟᱜ ᱢᱮᱭᱟ ᱢᱮᱱᱛᱮ᱾ ᱫᱩ, ᱥᱮᱞᱯᱷᱤ ᱫᱮᱠᱷᱟᱣᱟᱹᱧ ᱢᱮ, ᱫᱩ᱾ ᱩᱱᱤ ᱞᱮᱠᱟᱱᱤᱡ ᱫᱚ ᱠᱚ ᱮᱢᱟᱭᱟ ᱱᱩᱭ ᱫᱚ? ᱚᱸᱰᱮᱧ ᱪᱟᱞᱟᱜᱼᱟ᱾ ᱜᱚᱴᱟᱢ ᱫᱷᱟᱹᱨᱛᱤ ᱯᱮᱨᱮᱡ ᱟᱠᱟᱱᱟ, ᱟᱨ ᱢᱟᱜᱟᱣ ᱛᱮᱠᱚ ᱚᱸᱰᱮᱧ ᱪᱟᱞᱟᱜᱼᱟ, ᱵᱳᱛᱚᱞᱤᱧ ᱟᱹᱜᱩᱭᱟ, ᱚᱲᱟᱜ ᱨᱤᱧ ᱧᱩᱭᱟ᱾ ᱫᱩ, ᱧᱮᱞ ᱢᱮ᱾ ᱟᱹᱜᱩᱣᱟᱛᱤᱧ ᱪᱟᱞᱟᱜ ᱠᱟᱱᱟ᱾ ᱫᱩ ᱥᱮ᱾ ᱪᱟᱞᱟᱜ ᱠᱟᱹᱱᱟᱹᱧ᱾ ᱪᱮᱫ ᱮᱢ ᱢᱚᱱᱮᱧ ᱠᱟᱱᱟ ᱤᱧ? ᱱᱚᱜᱼᱚᱭ ᱪᱟᱞᱟᱜ ᱮᱱ ᱫᱚ᱾ ᱱᱩᱭ ᱫᱚ ᱦᱟᱸᱜ ᱪᱟᱞᱟᱜ ᱠᱟᱱ ᱛᱮ ᱚᱱᱟ ᱵᱩᱛᱩᱞ ᱥᱟᱵ ᱟᱛᱮ ᱦᱤᱡᱩᱜ ᱛᱮ᱾ ᱟᱫᱚ? ᱚᱸᱰᱮ ᱜᱮ ᱧᱩ ᱠᱟᱛᱮ ᱥᱟᱢᱟᱝ ᱠᱚᱜᱼᱟᱭ᱾ ᱚᱸᱰᱮ ᱜᱮ ᱧᱩ ᱤᱭᱟᱹ ᱠᱚ ᱯᱚᱠ ᱯᱚᱠ ᱠᱟᱛᱮ ᱦᱤᱡᱩᱜᱼᱟ᱾ ᱟᱨ ᱵᱟᱪᱮᱛᱟ᱾ ᱵᱟᱯᱟᱨᱮ, ᱪᱤᱠᱟᱹ ᱛᱮᱫᱚ ᱱᱚᱝᱠᱟᱱ ᱴᱷᱮᱱ ᱫᱚᱢ ᱡᱟᱶᱟᱭᱮᱱᱟ ᱦᱤᱞᱤ ᱟᱢ ᱦᱚᱸ? ᱤᱧ ᱦᱚᱸ ᱢᱟᱲᱟᱝ ᱤᱧ ᱵᱟᱲᱟᱭ ᱞᱮᱠᱷᱟᱱ ᱫᱚ ᱵᱟᱹᱧ ᱦᱮᱡ ᱠᱚᱜᱼᱟ ᱱᱩᱭ ᱴᱷᱮᱱ ᱫᱚ᱾ ᱩᱱᱟᱹᱜ ᱵᱩᱞ ᱵᱷᱩᱛᱲᱟᱹᱝ ᱫᱚ᱾ ᱪᱷᱤ, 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 ᱪᱷᱤ᱾ ᱤᱧ ᱜᱮ ᱠᱷᱟᱹᱞᱤ ᱥᱩᱠ ᱨᱮᱜᱮ ᱵᱟᱹᱵᱤᱱ ᱛᱟᱦᱮᱸ ᱦᱚᱪᱚᱧ ᱠᱟᱱᱟ᱾ ᱤᱧ ᱱᱟ, ᱱᱩᱭ ᱦᱚᱲ ᱫᱚ ᱤᱧᱟᱹᱜ ᱯᱩᱭᱥᱟᱹ, ᱚᱱᱟ ᱫᱚᱦᱚ ᱯᱩᱭᱥᱟᱹ ᱠᱚ ᱤᱫᱤ ᱛᱤᱧᱟ ᱥᱮ ᱪᱮᱫ? ᱧᱟᱢ ᱚᱰᱚᱠ ᱠᱮᱫ ᱛᱤᱧᱟ ᱡᱩᱫᱤ ᱤᱧ ᱢᱟ ᱴᱷᱩ ᱜᱚᱫ ᱮᱱᱟ᱾ ᱪᱷᱤ, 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 ᱪᱷᱤ᱾ ᱮ ᱜᱚ᱾ ᱦᱮᱸ? ᱵᱟᱵᱟ ᱛᱟᱹᱠᱤᱱ ᱫᱚ? ᱵᱟᱵᱟ ᱛᱟᱹᱠᱤᱱ? ᱦᱮᱸ? ᱩᱱᱠᱤᱱ ᱫᱚ ᱯᱚᱧᱪᱟᱭᱮᱛ ᱚᱯᱷᱤᱥ ᱠᱤᱱ ᱪᱟᱞᱟᱣ ᱟᱠᱟᱱᱟ᱾ ᱪᱮᱫ ᱪᱤᱠᱟᱹ ᱠᱤᱱ ᱪᱟᱞᱟᱣ ᱮᱱᱟ? ᱪᱮᱫ ᱪᱤᱠᱟᱹᱛᱮ ᱤᱧ ᱫᱚ ᱵᱟᱹᱧ ᱵᱟᱲᱟᱭᱟ᱾ ᱚ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱩᱱᱠᱤᱱ ᱟᱫᱚ ᱯᱩᱭᱥᱟᱹ ᱠᱚᱭ ᱞᱟᱹᱜᱤᱫ ᱦᱟᱸᱜ ᱮᱢ ᱜᱩᱨᱩᱧ ᱜᱩᱨᱩᱧ ᱜᱚᱫ ᱠᱤᱱ ᱞᱟᱜᱟᱫ ᱵᱟ᱾ ᱦᱮᱸ, ᱟᱞᱚᱢ ᱦᱩᱨᱤᱭᱟ ᱥᱮ᱾ ᱵᱟᱞᱮ ᱮᱢ ᱵᱟᱲᱟ ᱟᱢᱟ ᱟᱢ ᱠᱚᱫᱚ, ᱨᱚᱯᱚᱲ ᱢᱤᱫ ᱟᱠᱟᱱᱟᱞᱮ, ᱵᱩᱡᱷᱟᱹᱣ ᱠᱮᱜᱼᱟᱢ? ᱮ ᱜᱚ᱾ ᱮ ᱜᱚ, ᱪᱮᱫ ᱤᱧ ᱢᱮᱱᱮᱫ ᱛᱟᱦᱮᱸᱜᱼᱟ? ᱪᱮᱫ ᱢᱟᱥᱮ ᱞᱟᱹᱭ ᱢᱮ᱾ ᱯᱩᱭᱥᱟᱹ ᱡᱷᱚᱛᱚᱢ ᱥᱟᱢᱵᱟᱣ ᱠᱟᱜᱼᱟ ᱛᱚ? ᱡᱷᱚᱛᱚ ᱯᱩᱭᱥᱟᱹᱧ ᱥᱟᱢᱵᱟᱣ ᱠᱟᱜᱼᱟ ᱜᱚ, ᱟᱢᱟᱜ ᱠᱚ ᱤᱧᱟᱜ ᱠᱚ, ᱪᱮᱫ ᱦᱚᱸ ᱞᱟᱹᱭ ᱜᱮ ᱵᱟᱝ᱾ ᱵᱟᱱᱟ ᱦᱚᱲᱟᱜ ᱮᱢ ᱥᱟᱢᱵᱟᱣ ᱠᱟᱜᱼᱟ ᱛᱚ? ᱦᱳᱭ, ᱚᱱᱮᱢ ᱪᱩᱯᱩᱫ ᱜᱚᱫᱟ ᱫᱤᱧ ᱫᱚ᱾ ᱤᱧᱟᱜ ᱢᱟ 1000᱾ ᱦᱳᱭ᱾ ᱟᱢᱟᱜ 1000᱾ ᱦᱮᱸ᱾ 2000 ᱵᱷᱚᱛᱟ ᱴᱟᱠᱟ ᱛᱟᱞᱟᱝ᱾ ᱱᱚᱣᱟ ᱯᱩᱭᱥᱟᱹ ᱫᱚ ᱪᱮᱫ ᱞᱟᱝ ᱪᱤᱠᱟᱹᱭᱟ ᱢᱟᱥᱮ? ᱪᱮᱫ ᱞᱟᱝ ᱪᱤᱠᱟᱹᱭᱟ? ᱱᱚᱣᱟ ᱛᱮᱫᱚ ᱵᱩᱡᱷᱟᱹᱣ ᱥᱮ᱾ ᱦᱮᱸ᱾ ᱩᱛᱩ ᱵᱩᱞᱩᱝ ᱠᱚᱞᱟᱝ ᱟᱹᱜᱩ ᱡᱚᱝᱟ᱾ ᱟᱪᱪᱷᱟ᱾ ᱦᱩᱭᱱᱟ? ᱟᱨ ᱪᱟᱥ ᱪᱟᱣᱞᱮ ᱢᱟ ᱪᱟᱵᱟ ᱦᱮᱡ ᱮᱱᱟ᱾ ᱪᱟᱣᱞᱮ ᱦᱚᱸ ᱠᱤᱪᱷᱩ ᱞᱟᱝ ᱠᱤᱨᱤᱧᱟ᱾ ᱦᱳᱭ ᱜᱚ, ᱴᱷᱤᱠ ᱠᱟᱛᱷᱟᱢ ᱢᱤᱫ ᱪᱟᱸᱫᱚ ᱱᱤᱭᱟᱹ ᱯᱩᱭᱥᱟᱹ ᱛᱮᱜᱮ ᱡᱚᱲᱟᱣ ᱦᱩᱭ ᱟᱞᱟᱝᱟ᱾ ᱢᱤᱫ ᱪᱟᱸᱫᱚ ᱯᱚᱨᱮ ᱟᱨᱦᱚᱸ ᱵᱷᱚᱛᱟ ᱧᱟᱢᱚᱜ ᱠᱷᱟᱱ ᱚᱱᱟ ᱯᱩᱭᱥᱟᱹ ᱛᱮᱞᱟᱝ ᱡᱚᱲᱟᱜᱼᱟ᱾ ᱦᱳᱭ᱾ ᱟᱨ ᱵᱟᱠᱷᱟᱡ ᱦᱚᱯᱚᱱ ᱢᱟ ᱦᱚᱯᱚᱱ ᱞᱮᱠᱟᱱᱤᱡ ᱞᱟᱝ ᱡᱟᱱᱟᱢ ᱜᱤᱰᱤ ᱠᱮᱫᱮᱭᱟ᱾ ᱩᱱᱤ ᱢᱟ ᱦᱟᱱᱮ ᱮᱱᱮᱡ ᱥᱮᱨᱮᱧ ᱜᱮ ᱠᱩᱫᱟᱹᱣ ᱠᱮᱫ᱾ ᱮᱱᱮᱡ ᱥᱮᱨᱮᱧᱮ ᱠᱩᱫᱟᱹᱣ ᱠᱮᱜᱼᱟᱭ, ᱵᱟᱹᱦᱩᱣᱟᱜ ᱠᱟᱛᱷᱟ ᱨᱮᱜᱮ ᱥᱟᱨᱟ ᱜᱷᱟᱹᱲᱤ ᱛᱟᱦᱮᱸᱭᱮᱱᱟᱭ᱾ ᱦᱮᱸ᱾ ᱟᱞᱟᱝᱟᱜ ᱠᱟᱛᱷᱟ ᱜᱮ ᱟᱸᱡᱚᱢ ᱜᱮ ᱵᱟᱭ ᱟᱸᱡᱚᱢ ᱞᱮᱜᱼᱟ᱾ ᱮ ᱜᱚ, ᱢᱚᱴᱮ ᱢᱚᱴᱮ ᱵᱟᱭ ᱟᱸᱡᱚᱢᱮᱜᱼᱟ ᱜᱚ᱾ ᱚᱠᱟ ᱞᱮᱠᱟᱱ ᱵᱟᱹᱦᱩ ᱡᱮ ᱟᱹᱜᱩᱣᱟᱜ ᱞᱟᱝᱟᱭ᱾ ᱦᱚᱯᱚᱱ ᱢᱟᱞᱟᱝ ᱡᱚᱱᱢᱚ ᱟᱱᱟ᱾ ᱦᱮᱸ᱾ ᱵᱩᱰᱷᱤ ᱦᱟᱲᱟᱢᱚᱜ ᱡᱚᱦᱚᱜ ᱮ ᱡᱚᱛᱚᱱ ᱞᱟᱝᱟ᱾ ᱟᱫᱚ? ᱢᱮᱱᱠᱷᱟᱱ ᱚᱱᱟ ᱦᱚᱸ ᱵᱟᱝ ᱦᱩᱭ ᱫᱟᱲᱮᱭᱟᱜ ᱠᱟᱱᱟ ᱜᱚ᱾ ᱡᱚᱛᱚᱱ ᱢᱟ ᱫᱩᱨᱮᱨ ᱠᱟᱛᱷᱟ, ᱡᱚᱢᱟᱜ ᱨᱮᱦᱚᱸ ᱠᱟᱹᱴᱤᱡ ᱫᱟᱜ ᱠᱚᱨᱮ ᱦᱚᱸ ᱮᱢᱟᱞᱤᱧ ᱢᱮ᱾ ᱦᱮᱸ᱾ ᱚᱱᱟ ᱦᱚᱸ ᱵᱟᱭ ᱦᱩᱭᱩᱜ ᱠᱟᱱᱟ᱾ ᱤᱧ ᱢᱟ ᱠᱷᱟᱹᱞᱤ ᱨᱟᱨᱟᱜ ᱜᱮ ᱥᱟᱱᱟᱧ ᱠᱟᱱᱟ ᱜᱚ᱾ ᱤᱧ ᱦᱚᱸ ᱜᱚ᱾ ᱨᱟᱨᱟᱜ ᱜᱮ ᱥᱟᱱᱟᱧ ᱠᱟᱱᱟ᱾ ᱮ ᱜᱚ, ᱦᱮᱸ᱾ ᱟᱞᱚᱢ ᱨᱟᱜᱟ ᱜᱚ, ᱱᱚᱜᱼᱚ ᱱᱟ ᱯᱩᱭᱥᱟᱹ ᱞᱟᱝ ᱟᱹᱜᱩ ᱟᱠᱟᱜᱼᱟ᱾ ᱦᱮᱸ᱾ ᱱᱚᱣᱟ ᱛᱮᱜᱮ ᱠᱤᱪᱷᱩ ᱫᱤᱱ ᱞᱟᱝ ᱪᱚᱲᱟᱜᱼᱟ᱾ ᱪᱚᱞᱚ ᱜᱚ, ᱪᱚᱞᱚ᱾ ᱪᱚᱞᱚ᱾ ᱟᱵᱚ ᱫᱚ ᱵᱷᱟᱹᱴᱤ ᱜᱮᱵᱚᱱ ᱥᱤᱠᱟᱹᱨᱤ, ᱧᱩ ᱦᱟᱺᱰᱤ ᱧᱩ᱾ Oh no! ᱟᱨ ᱵᱚᱱ ᱠᱷᱟᱹᱯᱟᱹᱨᱤ᱾ ᱥᱟ, ᱦᱟᱺᱰᱤ ᱧᱩ ᱟᱛᱮ ᱫᱚ ᱯᱩᱨᱟᱹ ᱯᱷᱩᱞ ᱯᱟᱣᱟᱨ᱾ ᱥᱟ, ᱱᱚᱣᱟ ᱦᱟᱺᱰᱤ ᱧᱩ ᱟᱛᱮ ᱱᱚᱝᱠᱟ ᱵᱩᱡᱷᱟᱹᱜ ᱠᱟᱱᱟ, ᱥᱟ, ᱡᱩᱫᱤ ᱢᱤᱫᱴᱤᱡ ᱜᱟᱱ ᱦᱟᱹᱛᱤ ᱤᱧ ᱥᱟᱢᱟᱝ ᱛᱮ ᱦᱤᱡᱩᱜᱼᱟ ᱥᱮ ᱵᱟᱝ, ᱛᱟᱣᱟ ᱩᱛᱟᱹᱨᱤᱭᱟᱹᱧ ᱩᱱᱤ ᱫᱚ᱾ ᱥᱟ, ᱱᱚᱣᱟ ᱯᱟᱹᱛᱭᱟᱹᱜ ᱠᱟᱹᱱᱟᱹᱧ, ᱯᱟᱹᱛᱭᱟᱹᱜ ᱠᱟᱹᱱᱟᱹᱧ, ᱥᱚᱛᱮ ᱨᱮᱫᱚ ᱦᱟᱹᱛᱤ ᱧᱮᱞ ᱛᱤᱧ ᱫᱟᱹᱲᱟ᱾ ᱮᱱᱠᱷᱟᱱ ᱵᱩᱞ ᱟᱛᱮᱫ ᱫᱚ ᱦᱟᱹᱛᱤ ᱛᱟᱣᱟ ᱜᱮᱡᱮᱨ ᱜᱚᱫ ᱠᱤᱱ᱾ ᱱᱩᱠᱩ ᱱᱮᱛᱟ, ᱢᱚᱱᱛᱨᱤ, MLA, MP, ᱡᱟᱦᱟᱸ ᱛᱤᱱᱟᱹᱜ ᱜᱮ ᱯᱟᱣᱟᱨ ᱮᱱ ᱛᱟᱠᱚ, ᱮᱱᱠᱷᱟᱱ ᱦᱟᱺᱰᱤ ᱧᱩ ᱯᱚᱨᱮ ᱫᱚ ᱥᱟ ᱩᱱᱠᱩ ᱠᱷᱚᱱᱟᱜ ᱦᱚᱸ ᱤᱧ ᱟᱹᱰᱤ ᱯᱟᱣᱟᱨᱤᱧ ᱵᱩᱡᱷᱟᱹᱣᱮᱫᱼᱟ᱾ ᱥᱟᱞᱟ MP ᱠᱟᱱᱟ ᱠᱚ᱾ ᱮᱸᱜᱟᱛᱮ, ᱡᱩᱫᱤ ᱱᱚᱝᱠᱟ ᱜᱮ ᱦᱟᱺᱰᱤ ᱯᱟᱹᱣᱨᱟᱹ ᱫᱤᱱ ᱜᱮ ᱧᱩ ᱯᱟᱲᱟᱜᱼᱟ, ᱛᱚᱵᱮ ᱯᱨᱚᱫᱷᱟᱱ ᱢᱚᱱᱛᱨᱤ ᱫᱚ ᱤᱧ ᱜᱤᱧ ᱢᱚᱱᱮᱜᱼᱟ᱾ ᱛᱟᱦᱞᱮ ᱢᱚᱱᱮ ᱫᱚ ᱵᱟᱭ ᱴᱷᱤᱠᱟ᱾ ᱥᱟᱞᱟ ᱱᱩᱭ ᱴᱷᱚᱢᱯᱚ ᱟᱹᱰᱤ ᱵᱟᱠᱟᱨᱤᱭᱟᱹ ᱠᱚᱲᱟ ᱠᱟᱱᱟᱭ ᱮᱸᱜᱟᱛᱮ᱾ ᱦᱟᱱᱟ ᱫᱷᱟᱣ ᱥᱟᱞᱟ ᱪᱟᱠᱷᱱᱟᱧ ᱠᱤᱨᱤᱧ ᱟᱫᱮᱭᱟ, ᱮᱱᱠᱷᱟᱱ ᱱᱤᱭᱟᱹ ᱫᱷᱟᱣ ᱤᱧ ᱮᱠᱮᱱ ᱯᱟᱹᱣᱨᱟᱹᱭ ᱟᱹᱜᱩ ᱟᱹᱫᱤᱧᱟ ᱫᱚ ᱪᱟᱠᱷᱱᱟ ᱦᱚᱸ ᱵᱟᱭ ᱠᱤᱨᱤᱧ ᱟᱹᱫᱤᱧᱟ ᱮᱸᱜᱟᱛᱮ᱾ ᱟᱨ ᱡᱩᱫᱤ ᱡᱟᱦᱟᱸ ᱛᱤᱥᱤᱧ ᱧᱟᱢᱮᱭᱟ ᱢᱮᱱᱠᱷᱟᱱ ᱱᱚᱝᱠᱟᱧ ᱵᱟᱲᱟᱭᱟ ᱮᱸᱜᱟᱛᱮ᱾ ᱮᱭᱟ, ᱱᱩᱠᱤᱱ ᱫᱚ ᱭᱟ ᱤᱧ ᱵᱟᱵᱟ ᱛᱟᱹᱠᱤᱱ ᱞᱮᱠᱟᱧ ᱧᱮᱞᱮᱫ ᱠᱤᱱᱟ᱾ ᱦᱟᱯᱮ ᱥᱮᱧ ᱠᱩᱞᱤ ᱧᱚᱜ ᱞᱤᱧ ᱠᱤᱱ ᱜᱮ᱾ ᱮ ᱵᱟ, ᱮ ᱵᱟ, ᱚᱠᱟ ᱛᱮᱵᱤᱱ ᱪᱟᱞᱟᱜ ᱠᱟᱱᱟ? ᱮ ᱵᱟᱹᱵᱩ, ᱮ ᱵᱟᱹᱵᱩ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ? ᱟᱹᱞᱤᱧ ᱫᱚ ᱵᱷᱚᱛᱟ ᱟᱹᱜᱩ ᱞᱤᱧ ᱥᱮᱱ ᱞᱮᱱᱟ, ᱚᱲᱟᱜ ᱞᱤᱧ ᱥᱮᱱᱚᱜ ᱠᱟᱱᱟ᱾ ᱟᱨ ᱟᱢ ᱫᱚ ᱚᱠᱟ ᱥᱮᱫ ᱱᱟᱛᱮ ᱫᱚᱢ ᱥᱮᱱᱚᱜ ᱠᱟᱱᱟ, ᱦᱮᱸ? ᱦᱳᱭ ᱵᱟᱹᱵᱩ, ᱚᱲᱟᱜ ᱞᱤᱧ ᱨᱩᱣᱟᱹᱲ ᱠᱟᱱᱟ, ᱟᱢ ᱵᱟᱵᱟ ᱛᱟᱹᱞᱤᱧ ᱫᱚ᱾ ᱢᱮᱱᱠᱷᱟᱱ ᱟᱢ ᱫᱚ ᱚᱠᱟᱛᱮᱢ ᱪᱟᱞᱟᱜ ᱠᱟᱱᱟ ᱱᱟᱛᱮ ᱫᱚ? ᱮᱭᱟ, ᱟᱨ ᱮ ᱵᱟ, ᱤᱧ ᱦᱚᱸ ᱚᱲᱟᱜ ᱥᱮᱱ ᱜᱤᱧ ᱪᱟᱞᱟᱜ ᱠᱟᱱ ᱛᱟᱦᱮᱱ᱾ ᱟᱫᱚ ᱡᱚᱠᱷᱚᱱ ᱤᱧ ᱪᱟᱞᱟᱜ ᱠᱟᱱ ᱛᱟᱦᱮᱱ ᱚᱲᱟᱜ ᱥᱮᱱ, ᱱᱤᱥᱟᱹ ᱢᱟ ᱪᱟᱵᱟᱭᱮᱱ ᱛᱤᱧᱟ᱾ ᱟᱫᱚ ᱚᱲᱟᱜ ᱨᱮ ᱪᱟᱞᱟᱣ ᱠᱟᱛᱮ ᱪᱮᱫ ᱤᱧ ᱪᱤᱠᱟᱹᱭᱟ? ᱟᱨᱦᱚᱸ ᱵᱷᱟᱹᱴᱤ ᱥᱮᱱ ᱜᱤᱧ ᱪᱟᱞᱟᱜ ᱠᱟᱱᱟ ᱟᱫᱚ᱾ ᱡᱟᱹᱦᱩ, ᱱᱟᱯᱟᱭᱮᱱᱟ᱾ ᱟᱹᱵᱤᱱ ᱦᱚᱨ ᱨᱤᱧ ᱧᱟᱢ ᱠᱮᱫ ᱵᱤᱱᱟ᱾ ᱤᱧ ᱫᱚ ᱧᱩᱧ ᱪᱟᱞᱟᱜ ᱠᱟᱱ ᱛᱟᱦᱮᱱᱟ ᱟᱨ ᱤᱧ ᱴᱷᱮᱱ ᱢᱟ ᱯᱩᱭᱥᱟᱹ ᱵᱟᱹᱱᱩᱜ, ᱟᱨ ᱵᱟᱹᱠᱤ ᱛᱤᱧ ᱧᱩᱭᱟ ᱢᱮᱱᱛᱮ᱾ ᱟᱨ ᱟᱹᱵᱤᱱ ᱢᱟᱵᱤᱱ ᱞᱟᱹᱭ ᱟᱹᱫᱤᱧᱟ ᱱᱚᱜᱼᱚᱭ ᱵᱷᱚᱛᱟ ᱟᱹᱜᱩ ᱵᱤᱱ ᱪᱟᱞᱟᱣ ᱞᱮᱱ ᱛᱟᱦᱮᱸᱫ᱾ ᱟᱨ ᱡᱩᱫᱤ ᱵᱷᱚᱛᱟ ᱴᱟᱠᱟ ᱵᱤᱱ ᱟᱹᱜᱩ ᱟᱠᱟᱫ ᱠᱷᱟᱱ, ᱤᱧ ᱤᱢᱟᱹᱧ ᱵᱤᱱ ᱚᱱᱟ ᱫᱚ᱾ ᱵᱟᱝᱟ, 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 ᱵᱟᱹᱵᱩ, ᱚᱱᱟ ᱠᱟᱛᱷᱟ ᱟᱞᱚᱢ ᱞᱟᱹᱭᱟ᱾ ᱟᱹᱞᱤᱧ ᱫᱚ ᱵᱷᱚᱛᱟ ᱴᱟᱠᱟ ᱫᱚ ᱵᱟᱹᱞᱤᱧ ᱮᱢᱟᱢᱟ᱾ ᱵᱟᱹᱞᱤᱧ ᱮᱢᱟᱢᱟ ᱵᱟᱹᱵᱩ᱾ ᱛᱤᱱᱟᱹᱜ ᱠᱚᱥᱴᱚ ᱛᱮᱞᱤᱧ ᱟᱹᱜᱩ ᱠᱟᱜᱼᱟ ᱵᱷᱚᱛᱟ ᱴᱟᱠᱟ᱾ ᱵᱟᱝᱟ, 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 ᱵᱟᱹᱞᱤᱧ ᱮᱢᱟᱢᱟ᱾ ᱵᱟᱹᱵᱩ, ᱢᱟᱥᱮ ᱧᱮᱞᱮ ᱢᱮ, ᱟᱢ ᱵᱟᱵᱟ ᱜᱮ ᱨᱩᱣᱟᱹᱜ ᱠᱟᱱᱟ᱾ ᱟᱫᱚ ᱚᱠᱟᱨᱮ ᱵᱷᱚᱛᱟ ᱯᱩᱭᱥᱟᱹ ᱫᱚᱢ ᱠᱚᱭᱮᱫ ᱞᱤᱧᱟ? ᱞᱟᱡᱟᱣ ᱠᱚᱫᱚᱢ ᱵᱩᱡᱷᱟᱹᱣᱟ ᱥᱮ ᱵᱟᱝᱟ, ᱦᱚᱯᱚᱱ ᱵᱟᱹᱵᱩ? ᱚᱠᱟ ᱞᱮᱠᱟ ᱱᱚᱜᱼᱚᱭ ᱱᱚᱝᱠᱟ ᱨᱩᱣᱟᱹᱜ ᱠᱟᱱᱟ, ᱟᱨᱦᱚᱸ ᱵᱷᱚᱛᱟ ᱴᱟᱠᱟᱢ ᱠᱚᱭᱮᱫ ᱞᱤᱧᱟ? ᱟᱢᱜᱮ ᱮᱢ ᱠᱟᱛᱷᱟ ᱱᱚᱣᱟ ᱦᱟᱲᱟᱢ ᱵᱩᱰᱷᱤ ᱡᱚᱱᱚᱢ ᱨᱮ, ᱢᱮᱱᱠᱷᱟᱱ ᱟᱢ ᱢᱟ ᱵᱟᱢ ᱮᱢᱚᱜ ᱠᱟᱱᱟ᱾ ᱟᱨᱦᱚᱸ ᱟᱹᱞᱤᱧᱟᱜ ᱯᱩᱭᱥᱟᱹᱢ ᱤᱫᱤᱭᱟ ᱢᱮᱱᱛᱮᱢ ᱞᱟᱹᱭᱮᱫᱼᱟ᱾ ᱵᱟᱝᱟ, ᱵᱟᱝᱟ, ᱟᱹᱞᱤᱧ ᱫᱚ ᱫᱮ ᱚᱲᱟᱜ ᱪᱟᱞᱟᱣ ᱦᱚᱪᱚ ᱟᱹᱞᱤᱧ ᱢᱮ᱾ ᱟᱢ ᱫᱚ ᱵᱟᱹᱠᱤ ᱛᱮ ᱴᱟᱹᱠᱤ ᱛᱮ ᱧᱩᱭ ᱢᱮ, ᱡᱟᱦᱟᱸ ᱞᱮᱠᱟ ᱧᱩ ᱠᱟᱛᱷᱟ ᱧᱩ ᱡᱚᱝᱟᱜ ᱢᱮ᱾ ᱫᱮ, ᱫᱮ, ᱟᱹᱞᱤᱧ ᱫᱚ ᱥᱮᱱ ᱦᱚᱪᱚ ᱟᱹᱞᱤᱧ ᱢᱮ᱾ ᱪᱮᱫ ᱪᱤᱠᱟᱹᱭᱮᱱᱟ? ᱵᱟᱹᱵᱤᱱ ᱤᱢᱟᱹᱧᱟ? ᱵᱟᱝᱟ ᱵᱟᱹᱵᱩ, ᱵᱟᱹᱞᱤᱧ ᱮᱢᱚᱜᱼᱟ᱾ ᱯᱩᱭᱥᱟᱹ ᱵᱟᱹᱵᱤᱱ ᱤᱢᱟᱹᱧᱟ? ᱵᱟᱝᱟ, ᱵᱟᱹᱞᱤᱧ᱾ ᱫᱮ, ᱤᱢᱟᱹᱧ ᱵᱤᱱ ᱫᱮ, ᱤᱧ ᱫᱚ ᱪᱮᱫ ᱦᱚᱸ ᱵᱟᱹᱧ ᱟᱸᱡᱚᱢᱟ᱾ ᱵᱟᱝᱟ ᱵᱟᱹᱵᱩ, ᱵᱟᱹᱞᱤᱧ ᱮᱢᱚᱜᱼᱟ᱾ ᱵᱟᱝᱟ ᱵᱟᱹᱵᱩ᱾ ᱟᱢ ᱵᱟᱵᱟᱧ ᱵᱮᱥᱮᱭᱟ ᱵᱟᱹᱵᱩ ᱱᱚᱣᱟ ᱛᱮᱫᱚ᱾ ᱵᱟᱹᱵᱤᱱ ᱤᱢᱟᱹᱧᱟ ᱛᱚ? ᱵᱟᱝᱟ, ᱵᱟᱝᱟ, ᱟᱭᱳ, ᱵᱟᱹᱞᱤᱧ᱾ ᱵᱟᱲᱟᱭ ᱜᱮᱭᱟᱵᱤᱱ ᱟᱹᱵᱤᱱ ᱢᱟ ᱤᱧ ᱪᱮᱫ ᱠᱟᱱ ᱦᱚᱲ ᱠᱟᱹᱱᱟᱹᱧ᱾ ᱟᱨ ᱡᱩᱫᱤ ᱵᱟᱹᱵᱤᱱ ᱤᱢᱟᱹᱧᱟ, ᱤᱧᱟᱹᱜ ᱵᱚᱦᱚᱜ ᱠᱚ ᱠᱷᱟᱨᱟᱯ ᱩᱛᱟᱹᱨᱚᱜ ᱠᱟᱱᱟ, ᱤᱢᱟᱹᱧ ᱵᱤᱱ ᱥᱮ᱾ ᱪᱤᱠᱟᱹ ᱞᱤᱧᱟᱢ ᱵᱟᱹᱵᱩ? ᱵᱟᱹᱵᱤᱱ ᱤᱢᱟᱹᱧᱟ? ᱵᱟᱝᱟ, ᱵᱟᱝᱟ, ᱵᱟᱹᱞᱤᱧ ᱮᱢᱟᱢᱟ᱾ ᱟᱭᱳ, ᱟᱭᱳ, ᱵᱟᱝᱟ ᱵᱟᱹᱵᱩ᱾ ᱮ ᱵᱟᱹᱵᱩ, ᱮ ᱵᱟᱹᱵᱩ, ᱟᱢ ᱵᱟᱵᱟ ᱨᱩᱣᱟᱹᱜ ᱠᱟᱱᱟ᱾ ᱮ ᱵᱟᱹᱵᱩ, ᱮ ᱵᱟᱹᱵᱩ, ᱮ ᱵᱟᱹᱵᱩ, ᱟᱲᱟᱜ ᱠᱟᱜ ᱢᱮ᱾ ᱮ ᱵᱟᱹᱵᱩ, ᱟᱲᱟᱜ ᱠᱟᱜ ᱢᱮ᱾ ᱱᱚᱣᱟ ᱤᱭᱟᱹ ᱠᱚ ᱱᱮᱛᱟ ᱵᱤᱱ, ᱱᱮᱛᱟ ᱵᱤᱱ, ᱱᱚᱣᱟ ᱥᱟᱵ ᱵᱤᱱ᱾ ᱵᱟᱹᱵᱤᱱ ᱤᱢᱟᱹᱧᱟ, ᱱᱚᱣᱟ ᱠᱚᱫᱚ ᱤᱧ ᱤᱫᱤ ᱠᱟᱜᱼᱟ᱾ ᱮ ᱜᱚ, ᱤᱫᱤ ᱦᱚᱪᱚ ᱢᱮ᱾ ᱮ ᱜᱚ, ᱚᱠᱟ ᱞᱮᱠᱟᱢ ᱵᱩᱡᱷᱟᱹᱣᱮᱫᱼᱟ ᱜᱚ? ᱵᱟᱹᱵᱤᱱ ᱤᱢᱟᱹᱧᱟ᱾ ᱮ ᱜᱚ, ᱤᱫᱤ ᱦᱚᱪᱚ ᱢᱮ, ᱮ ᱜᱚ᱾ ᱮ ᱜᱚ, ᱤᱫᱤ ᱦᱚᱪᱚ ᱢᱮ, ᱮ ᱜᱚ᱾